ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱨᱫᱤ ᱢᱟᱦᱟ, ᱯᱩᱥ ᱵᱚᱸᱜᱟ ᱨᱮᱭᱟᱜ 9 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱤᱧᱤᱧ ᱜᱩᱡᱩᱨ ᱫᱚ ᱡᱩᱨᱤ ᱱᱟᱭᱛᱮ ᱡᱩᱨᱤ ᱤᱫᱤᱧ ᱢᱮ, ᱤᱧᱤᱧ ᱜᱩᱡᱩᱨ ᱫᱚ ᱡᱩᱨᱤ ᱱᱟᱭᱛᱮ ᱡᱩᱨᱤ ᱤᱫᱤᱧ ᱢᱮ, ᱱᱟᱭᱨᱮ ᱡᱩᱨᱤ ᱥᱟᱨᱟ ᱪᱮᱛᱟᱱ ᱵᱤᱫᱟᱹ ᱠᱟᱹᱧ ᱢᱮ, ᱱᱟᱭᱛᱮ ᱡᱩᱨᱤ ᱤᱫᱤᱧ ᱢᱮ, ᱱᱟᱭᱨᱮ ᱡᱩᱨᱤ ᱥᱟᱨᱟ ᱪᱮᱛᱟᱱ ᱵᱤᱫᱟᱹ ᱠᱟᱹᱧ ᱢᱮ᱾ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱱᱟᱣᱟ ᱫᱤᱞᱞᱤ ᱨᱮᱱᱟᱜ ᱢᱤᱫ ᱟᱠᱷᱲᱟ ᱨᱮ ᱥᱟᱱᱛᱟᱲᱤ ᱯᱟᱹᱨᱥᱤ ᱛᱮ ᱵᱷᱟᱨᱚᱛ ᱨᱮᱱᱟᱜ ᱥᱚᱝᱵᱤᱫᱷᱟᱱ ᱮ ᱩᱪᱷᱟᱹᱱ ᱥᱟᱹᱜᱩᱱ ᱠᱮᱫᱟ᱾ ᱱᱚᱣᱟ ᱫᱤᱥᱟᱹ ᱥᱟᱯᱲᱟᱣ ᱞᱮᱱ ᱟᱠᱷᱲᱟ ᱨᱮ ᱫᱤᱥᱚᱢ ᱜᱚᱢᱠᱮ ᱫᱚᱭ ᱢᱮᱱ ᱠᱮᱫᱟ, ᱫᱤᱥᱚᱢ ᱨᱮᱱ ᱥᱟᱱᱟᱢ ᱥᱟᱱᱛᱟᱲ ᱥᱟᱶᱛᱮ ᱢᱟᱱᱣᱟ ᱠᱚ ᱞᱟᱹᱜᱤᱫ ᱚᱞᱪᱤᱠᱤ ᱞᱤᱯᱤ ᱛᱮ ᱫᱤᱥᱚᱢ ᱨᱮᱱᱟᱜ ᱦᱚᱠ ᱦᱤᱛ ᱥᱮ ᱥᱚᱝᱵᱤᱫᱷᱟᱱ ᱩᱪᱷᱟᱹᱱ ᱫᱚ ᱜᱚᱨᱚᱵᱽ ᱟᱨ ᱨᱟᱹᱥᱠᱟᱹ ᱟᱱᱟᱜ ᱠᱟᱱᱟ᱾ ᱱᱚᱣᱟᱛᱮ ᱩᱱᱠᱩ ᱫᱚ ᱟᱠᱚᱣᱟᱜ ᱯᱟᱹᱨᱥᱤ ᱛᱮ ᱱᱚᱣᱟ ᱥᱚᱝᱵᱤᱫᱷᱟᱱ ᱠᱚ ᱯᱟᱲᱦᱟᱣ ᱫᱟᱲᱮᱭᱟᱜᱼᱟ᱾ ᱩᱱᱤ ᱫᱚᱭ ᱢᱮᱱ ᱠᱮᱫᱟ, ᱛᱚᱸᱜᱮ ᱥᱮᱨᱢᱟ ᱨᱮ ᱚᱞᱪᱤᱠᱤ ᱞᱤᱯᱤ ᱨᱮᱱᱟᱜ 100 ᱥᱮᱨᱢᱟ ᱯᱩᱨᱟᱹᱣ ᱠᱚ ᱢᱟᱱᱟᱣ ᱮᱫᱟ᱾ ᱛᱟᱞᱢᱟ ᱟᱹᱭᱤᱱ ᱟᱨ ᱵᱤᱪᱟᱹᱨ ᱢᱚᱱᱛᱨᱚᱠ ᱫᱚ ᱚᱞᱪᱤᱠᱤ ᱞᱤᱯᱤ ᱨᱮᱱᱟᱜ 100 ᱥᱮᱨᱢᱟ ᱯᱩᱨᱟᱹᱣ ᱨᱮ ᱱᱚᱣᱟ ᱥᱚᱝᱵᱤᱫᱷᱟᱱ ᱩᱪᱷᱟᱹᱱ ᱨᱮᱱᱟᱜ ᱮ ᱠᱩᱨᱩᱢᱩᱴᱩ ᱮᱫᱟ᱾ ᱡᱚᱜᱚᱛ ᱫᱤᱥᱚᱢ ᱜᱚᱢᱠᱮ ᱥᱤ.ᱯᱤ. ᱨᱟᱫᱷᱟᱠᱨᱤᱥᱱᱚᱱ, ᱛᱟᱞᱢᱟ ᱟᱹᱭᱤᱱ ᱟᱨ ᱵᱤᱪᱟᱹᱨ ᱢᱚᱱᱛᱨᱤ ᱢᱟᱱᱚᱛᱟᱱ ᱚᱨᱡᱩᱱ ᱨᱟᱢ ᱢᱮᱜᱷᱟᱣᱟᱞ ᱜᱷᱟᱞᱚᱜ ᱧᱩᱢ ᱩᱨᱩᱢ ᱦᱚᱲ ᱱᱚᱣᱟ ᱟᱠᱷᱲᱟ ᱨᱮ ᱥᱮᱞᱮᱫ ᱠᱚ ᱛᱟᱦᱮᱸ ᱠᱟᱱᱟ᱾ ᱮᱥ.ᱟᱭ.ᱟᱨ. ᱦᱟᱹᱴᱤᱧ ᱨᱮᱱᱟᱜ ᱥᱩᱱᱟᱹᱱᱤ ᱨᱮ ᱮᱴᱟᱜ ᱯᱚᱱᱚᱛ ᱠᱷᱚᱱ ᱢᱟᱭᱠᱨᱳ ᱚᱵᱡᱟᱨᱵᱷᱟᱨ ᱱᱤᱭᱳᱜᱽ ᱨᱮᱱᱟᱜ ᱡᱟᱦᱟᱸ ᱞᱟᱹᱞᱤᱥ ᱯᱚᱪᱷᱤᱢ ᱵᱟᱝᱞᱟ ᱨᱤᱱᱤᱡ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱠᱚᱨᱟᱣ ᱟᱠᱟᱫᱟᱭ, ᱵᱟᱪᱷᱚᱱ ᱠᱚᱢᱤᱥᱚᱱ ᱫᱚᱭ ᱠᱷᱟᱹᱨᱤᱡ ᱟᱠᱟᱫᱟ᱾ ᱠᱳᱞᱠᱟᱛᱟ ᱨᱮᱱᱟᱜ ᱱᱚᱡᱨᱩᱞ ᱢᱚᱧᱪᱚ ᱨᱮ ᱦᱚᱞᱟ ᱢᱟᱭᱠᱨᱳ ᱚᱵᱡᱟᱨᱵᱷᱟᱨ ᱠᱚᱣᱟᱜ ᱴᱨᱮᱱᱤᱝ ᱯᱷᱟᱸᱠ ᱨᱮ ᱯᱚᱱᱚᱛ ᱨᱤᱱᱤᱡ ᱢᱩᱬᱩᱫ ᱵᱟᱪᱷᱚᱱ ᱟᱹᱢᱟᱹᱞᱤᱭᱟᱹ ᱢᱚᱱᱳᱡᱽ ᱠᱩᱢᱟᱨ ᱟᱜᱟᱨᱣᱟᱞ ᱢᱮᱱ ᱟᱠᱟᱫᱟᱭ, ᱢᱟᱭᱠᱨᱳ ᱚᱵᱡᱟᱨᱵᱷᱟᱨ ᱠᱚᱫᱚ ᱥᱟᱱᱟᱢ ᱠᱚᱜᱮ ᱱᱚᱣᱟ ᱯᱚᱱᱚᱛ ᱨᱮᱜᱮ ᱠᱚ ᱠᱟᱹᱢᱤ ᱠᱟᱱᱟ, ᱢᱮᱱᱠᱷᱟᱱ ᱩᱱᱠᱩ ᱫᱚ ᱮᱴᱟᱜ ᱯᱚᱱᱚᱛ ᱨᱮᱱ ᱠᱟᱱᱟ ᱠᱚ ᱥᱮ ᱵᱟᱝ, ᱚᱱᱟ ᱵᱮᱣᱨᱟ ᱫᱚ ᱠᱚᱢᱤᱥᱚᱱ ᱴᱷᱮᱡ ᱵᱟᱹᱱᱩᱜᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ, ᱡᱚᱜᱚᱛ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱚᱱ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱷᱟᱞᱚᱜ ᱟᱭᱢᱟ ᱧᱩᱢ ᱩᱨᱩᱢ ᱢᱟᱱᱚᱛᱟᱱ ᱠᱚ ᱵᱟᱡᱽᱯᱮᱭᱤᱭᱟᱜ ᱡᱟᱱᱟᱢ ᱢᱟᱦᱟ ᱨᱮ ᱫᱤᱞᱞᱤ ᱨᱮᱠᱚ ᱡᱟᱭᱜᱟ ᱟᱠᱟᱫᱮ ᱨᱮ ᱵᱟᱦᱟ ᱠᱚ ᱟᱸᱡᱽᱞᱮ ᱟᱞᱟᱭ ᱠᱮᱫᱟ᱾ ᱵᱷᱟᱨᱚᱛ ᱨᱚᱛᱱᱚ ᱯᱚᱱᱰᱤᱛ ᱢᱚᱫᱚᱱ ᱢᱳᱦᱚᱱ ᱢᱟᱞᱵᱤᱭᱚᱣᱟᱜ ᱦᱚᱸ ᱛᱮᱦᱮᱧ ᱜᱮ ᱡᱟᱱᱟᱢ ᱢᱟᱦᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱷᱟᱞᱚᱜ ᱟᱭᱢᱟ ᱧᱩᱢ ᱩᱨᱩᱢ ᱦᱚᱲ ᱩᱱᱤ ᱪᱮᱛᱟᱱ ᱜᱟᱹᱦᱤᱨ ᱥᱨᱚᱫᱷᱟ ᱠᱚ ᱪᱟᱞ ᱟᱫᱮᱭᱟ᱾ ᱫᱤᱥᱚᱢ ᱡᱟᱠᱟᱛ ᱥᱟᱶᱛᱮ ᱱᱚᱣᱟ ᱯᱚᱱᱚᱛ ᱨᱮᱦᱚᱸ ᱛᱮᱦᱮᱧ ᱢᱟᱹᱱ ᱥᱟᱛᱟᱞᱟᱜ ᱢᱟᱨᱮᱱ ᱢᱟᱨᱟᱝ ᱢᱚᱱᱛᱨᱤ ᱚᱴᱚᱞ ᱵᱤᱦᱟᱨᱤ ᱵᱟᱡᱽᱯᱮᱭᱤᱭᱟᱜ ᱡᱟᱱᱟᱢ ᱢᱟᱦᱟ ᱠᱚ ᱯᱟᱞᱟᱣ ᱮᱫᱟ᱾ ᱛᱮᱦᱮᱧᱟᱜ ᱢᱟᱦᱟ ᱫᱚ ᱥᱩᱥᱟᱥᱚᱱ ᱢᱟᱦᱟ ᱞᱮᱠᱟ ᱦᱚᱸ ᱢᱟᱱᱟᱣ ᱠᱟᱱᱟ᱾ ᱱᱚᱣᱟ ᱫᱤᱥᱟᱹ ᱵᱤᱡᱮᱯᱤᱣᱟᱜ ᱥᱚᱫᱚᱨ ᱫᱚᱯᱛᱚᱨ ᱢᱩᱨᱞᱤᱫᱷᱚᱨ ᱥᱮᱱ ᱞᱮᱱ ᱨᱮ ᱢᱤᱫ ᱟᱠᱷᱲᱟ ᱨᱮ ᱢᱟᱱᱚᱛᱟᱱ ᱵᱟᱡᱽᱯᱮᱭᱤᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱦᱤᱥᱤᱨ ᱠᱟᱛᱮ ᱢᱟᱹᱱ ᱠᱚ ᱪᱟᱞ ᱟᱫᱮᱭᱟ ᱯᱚᱱᱚᱛ ᱯᱟᱨᱥᱮᱛ ᱥᱟᱢᱤᱠ ᱵᱷᱚᱴᱴᱟᱪᱟᱨᱡᱚ, ᱢᱟᱨᱮᱱ ᱯᱚᱱᱚᱛ ᱯᱟᱨᱥᱮᱛ ᱨᱟᱦᱩᱞ ᱥᱤᱱᱦᱟ ᱜᱷᱟᱞᱚ ᱵᱤᱡᱮᱯᱤ ᱨᱮᱱ ᱯᱚᱱᱚᱛ ᱟᱹᱭᱩᱨᱤᱭᱟᱹ ᱠᱚ᱾ ᱛᱮᱦᱮᱧ ᱫᱚ ᱢᱟᱨᱟᱝ ᱫᱤᱱ ᱥᱮ ᱵᱚᱲᱚ ᱫᱤᱱ᱾ ᱯᱚᱱᱚᱛ ᱡᱟᱠᱟᱛ ᱨᱮ ᱨᱟᱹᱥᱠᱟᱹ ᱛᱟᱞᱟᱛᱮ ᱛᱮᱦᱮᱧᱟᱜ ᱢᱟᱦᱟ ᱠᱚ ᱢᱟᱱᱟᱣ ᱮᱫᱟ᱾ ᱵᱚᱲᱚ ᱫᱤᱱ ᱫᱤᱥᱟᱹ ᱡᱤᱲᱤᱫ ᱡᱟᱲᱟᱝ ᱵᱟᱹᱛᱤ ᱛᱮ ᱥᱟᱡᱟᱣ ᱟᱠᱟᱱᱟ ᱯᱟᱨᱠ ᱥᱴᱨᱤᱴ ᱟᱨ ᱵᱳ ᱵᱮᱨᱟᱠ ᱮᱞᱮᱠᱷᱟ᱾ ᱯᱟᱨᱠ ᱥᱴᱨᱤᱴ ᱜᱷᱟᱞᱚᱜ ᱜᱚᱴᱟ ᱠᱳᱞᱠᱟᱛᱟ ᱨᱮ ᱯᱩᱞᱤᱥ ᱠᱚᱣᱟᱜ ᱱᱤᱨᱟᱹᱭ ᱵᱮᱵᱚᱥᱛᱷᱟ ᱡᱳᱨᱫᱟᱨ ᱟᱠᱟᱱᱟ᱾ ᱥᱟᱸᱜᱷᱟᱨᱤᱭᱟᱹ ᱠᱚ ᱥᱩᱵᱤᱫᱷᱟ ᱞᱟᱹᱜᱤᱫ ᱵᱤᱥᱮᱥ ᱵᱟᱥ ᱪᱟᱹᱞᱩ ᱟᱠᱟᱱᱟ᱾ ᱵᱷᱤᱲ ᱥᱟᱢᱵᱲᱟᱣ ᱞᱟᱹᱜᱤᱫ ᱦᱚᱸ ᱵᱤᱥᱮᱥ ᱵᱮᱵᱚᱥᱛᱷᱟ ᱟᱠᱟᱱᱟ᱾ ᱦᱟᱱᱛᱮ ᱦᱩᱜᱽᱞᱤ ᱨᱮᱱᱟᱜ ᱵᱮᱱᱰᱮᱞ ᱪᱟᱨᱪ ᱨᱮ ᱵᱚᱲᱚ ᱫᱤᱱ ᱫᱤᱥᱟᱹ ᱵᱤᱥᱮᱥ ᱱᱮᱦᱚᱨ ᱡᱚᱦᱟᱨ ᱥᱟᱯᱲᱟᱣ ᱟᱠᱟᱱᱟ᱾ ᱢᱮᱱᱠᱷᱟᱱ ᱠᱷᱨᱤᱥᱴ ᱫᱷᱚᱨᱚᱢ ᱨᱮᱱ ᱦᱚᱲ ᱵᱮᱜᱚᱨ ᱮᱴᱟᱜ ᱠᱚᱫᱚ ᱫᱟᱨᱟᱭ ᱠᱟᱱ 31 ᱢᱟᱹᱦᱤᱛ ᱦᱟᱹᱵᱤᱡ ᱪᱟᱨᱪ ᱨᱮᱫᱚ ᱵᱟᱝ ᱠᱚ ᱵᱚᱞᱚ ᱫᱟᱲᱮᱭᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱫᱤᱞᱞᱤ ᱨᱮᱱᱟᱜ Cathedral Church of the Redemption ᱨᱮ ᱵᱚᱲᱚ ᱫᱤᱱ ᱨᱮᱱᱟᱜ ᱱᱮᱦᱚᱨ ᱟᱠᱷᱲᱟ ᱨᱮ ᱥᱮᱞᱮᱫ ᱞᱮᱱᱟ᱾ ᱤᱱᱟᱹ ᱛᱟᱭᱚᱢ ᱥᱳᱥᱟᱞ ᱢᱤᱰᱤᱭᱟ ᱯᱳᱥᱴ ᱨᱮ ᱢᱟᱨᱟᱝ ᱢᱚᱱᱛᱨᱤ ᱫᱚᱭ ᱢᱮᱱ ᱠᱮᱫᱟ, ᱵᱚᱲᱚ ᱫᱤᱱ ᱨᱮᱱᱟᱜ ᱱᱚᱣᱟ ᱱᱮᱦᱚᱨ ᱛᱟᱞᱟᱛᱮ ᱥᱟᱱᱛᱤ ᱟᱨ ᱫᱟᱭᱟ ᱫᱩᱞᱟᱹᱲ ᱨᱮᱱᱟᱜ ᱵᱟᱨᱛᱮ ᱛᱟᱨᱥᱮᱜᱼᱟ᱾ ᱯᱨᱚᱵᱷᱩ ᱡᱤᱥᱩᱣᱟᱜ ᱡᱟᱱᱟᱢ ᱢᱟᱦᱟ ᱱᱟᱜᱚᱥ ᱛᱮ ᱥᱟᱯᱲᱟᱣ ᱟᱠᱟᱱ ᱠᱨᱤᱥᱢᱟᱥ ᱨᱮᱱᱟᱜ ᱱᱚᱣᱟ ᱯᱚᱨᱚᱵᱽ ᱫᱚ ᱥᱟᱶᱛᱟ ᱛᱟᱞᱟᱨᱮ ᱜᱟᱛᱮ ᱟᱨ ᱵᱚᱭᱦᱟ ᱥᱟᱹᱜᱟᱹᱭ ᱮ ᱛᱚᱞ ᱩᱨᱤᱡᱟ᱾ ᱵᱟᱸᱠᱩᱲᱟ ᱨᱮᱱᱟᱜ ᱨᱟᱭᱯᱩᱨ ᱵᱤᱫᱷᱟᱱᱥᱚᱵᱷᱟ ᱛᱟᱞᱢᱟ ᱨᱮᱱ ᱢᱟᱨᱮᱱ ᱮᱢᱮᱞᱮ ᱟᱨ ᱢᱟᱨᱮᱱ ᱟᱹᱫᱤᱵᱟᱹᱥᱤ ᱵᱷᱟᱹᱞᱟᱹᱭ ᱢᱚᱱᱛᱨᱤ ᱢᱟᱱᱚᱛᱟᱱ ᱩᱯᱮᱱ ᱠᱤᱥᱠᱩ ᱜᱚᱢᱠᱮ ᱫᱚᱭ ᱵᱟᱹᱜᱤᱭᱟᱫ ᱵᱚᱱᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱫᱚ ᱜᱟᱹᱦᱤᱨ ᱫᱩᱠ ᱮ ᱥᱚᱫᱚᱨ ᱮᱫᱟ᱾ ᱥᱟᱱᱛᱟᱲᱤ ᱥᱟᱶᱦᱮᱫ ᱯᱟᱹᱨᱥᱤ ᱚᱞᱪᱤᱠᱤ ᱥᱟᱭ ᱮᱢ ᱨᱮ ᱟᱨ ᱥᱟᱱᱛᱟᱲᱤ ᱥᱮᱪᱮᱫ ᱮᱛᱚᱦᱚᱵ ᱨᱮ ᱠᱤᱥᱠᱩ ᱜᱚᱢᱠᱮᱭᱟᱜ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ᱾ ᱥᱮᱢᱞᱮᱫ ᱨᱮᱱᱟᱜ ᱥᱟᱱᱟᱢ ᱞᱮᱠᱟᱱ ᱞᱟᱲᱟᱣᱱᱟ ᱨᱮᱦᱚᱸ ᱜᱚᱲᱚ ᱥᱚᱦᱚᱫ ᱮ ᱮᱢ ᱞᱮᱫᱟ᱾ ᱩᱱᱤ ᱫᱚ ᱟᱹᱫᱤᱵᱟᱹᱥᱤ ᱵᱷᱟᱹᱞᱟᱹᱭ ᱞᱟᱹᱜᱤᱫ ᱟᱭᱢᱟ ᱫᱤᱥ ᱦᱩᱫᱤᱥ ᱠᱚᱦᱚᱸᱭ ᱮᱢ ᱞᱮᱫᱟ᱾ ᱱᱤᱛᱚᱜ ᱮ ᱵᱟᱹᱜᱤᱭᱟᱫ ᱵᱚᱱ ᱛᱮ ᱥᱟᱱᱛᱟᱲ ᱠᱚ ᱛᱟᱞᱟᱨᱮ ᱟᱹᱰᱤ ᱢᱟᱨᱟᱝ ᱠᱷᱚᱛᱤ ᱦᱩᱭ ᱮᱱᱟ᱾ ᱥᱟᱱᱛᱟᱲ ᱠᱚᱫᱚ ᱛᱤᱥ ᱦᱚᱸ ᱠᱤᱥᱠᱩ ᱜᱚᱢᱠᱮ ᱫᱚ ᱵᱟᱝ ᱠᱚ ᱦᱤᱲᱤᱧᱮᱭᱟ᱾ ᱟᱡᱟᱜ ᱡᱤᱣᱤ ᱡᱟᱹᱛᱤ ᱥᱚᱨᱚᱜᱽᱯᱩᱨᱤ ᱨᱮ ᱱᱟᱭ ᱱᱟᱯᱟᱭ ᱛᱮ ᱛᱟᱦᱮᱱ ᱞᱟᱹᱜᱤᱫ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱫᱚᱭ ᱱᱮᱦᱚᱨ ᱡᱚᱦᱟᱨ ᱮᱫᱟ ᱢᱮᱱᱛᱮ ᱯᱚᱱᱚᱛ ᱯᱟᱨᱥᱮᱛ ᱢᱟᱱᱚᱛᱟᱱ ᱢᱚᱫᱚᱱ ᱢᱳᱦᱚᱱ ᱵᱟᱥᱠᱮ ᱜᱚᱢᱠᱮ ᱵᱟᱲᱟᱭ ᱦᱚᱪᱚ ᱟᱠᱟᱫ ᱞᱮᱭᱟ᱾ ᱵᱳᱞᱯᱩᱨ ᱯᱩᱥ ᱢᱮᱞᱟ ᱫᱤᱥᱟᱹ ᱵᱟᱹᱲᱛᱤ ᱥᱟᱸᱜᱷᱟᱨᱤᱭᱟᱹ ᱠᱚᱣᱟᱜ ᱵᱷᱤᱲ ᱥᱟᱢᱵᱲᱟᱣ ᱞᱟᱹᱜᱤᱫ ᱯᱩᱨᱩᱵ ᱨᱮᱞ ᱨᱮᱱᱟᱜ ᱦᱟᱣᱲᱟ ᱰᱤᱵᱷᱤᱥᱚᱱ ᱫᱚ ᱛᱮᱦᱮᱧ ᱠᱷᱚᱱ 28 ᱰᱤᱥᱮᱢᱵᱚᱨ ᱦᱟᱹᱵᱤᱡ ᱫᱤᱱᱟᱹᱢ ᱦᱤᱞᱚᱜ ᱢᱤᱫᱴᱤᱡ ᱥᱯᱮᱥᱟᱞ ᱮᱠᱥᱯᱨᱮᱥ ᱴᱨᱮᱱ ᱮ ᱪᱟᱹᱞᱩᱭᱟ᱾ ᱦᱟᱣᱲᱟ ᱵᱳᱞᱯᱩᱨ ᱥᱯᱮᱥᱟᱞ ᱫᱚ ᱥᱮᱛᱟᱜ 7 ᱴᱟᱲᱟᱝ 15 ᱴᱤᱲᱤᱡ ᱨᱮ ᱦᱟᱣᱲᱟ ᱠᱷᱚᱱ ᱮ ᱟᱲᱟᱜ ᱛᱮ ᱥᱮᱛᱟᱜ 9 ᱴᱟᱲᱟᱝ 55 ᱴᱤᱲᱤᱡ ᱨᱮ ᱵᱳᱞᱯᱩᱨ ᱥᱮᱴᱮᱨᱚᱜᱼᱟ᱾ ᱵᱳᱞᱯᱩᱨ ᱦᱟᱣᱲᱟ ᱥᱯᱮᱥᱟᱞ ᱫᱚ ᱵᱟᱹᱥᱤᱭᱟᱹᱢ 11 ᱴᱟᱲᱟᱝ 5 ᱴᱤᱲᱤᱡ ᱨᱮ ᱵᱳᱞᱯᱩᱨ ᱠᱷᱚᱱ ᱮ ᱟᱲᱟᱜ ᱛᱮ ᱛᱤᱠᱤᱱ 2 ᱴᱟᱲᱟᱝ 45 ᱴᱤᱲᱤᱡ ᱨᱮ ᱦᱟᱣᱲᱟ ᱥᱮᱴᱮᱨᱚᱜᱼᱟ᱾ ᱥᱟᱸᱜᱷᱟᱨ ᱚᱠᱛᱮ ᱴᱨᱮᱱ ᱫᱚ ᱵᱟᱱᱟᱨ ᱯᱟᱦᱴᱟ ᱨᱮ ᱵᱮᱱᱰᱮᱞ, ᱵᱚᱨᱫᱷᱚᱢᱟᱱ, ᱜᱩᱥᱠᱚᱨᱟ ᱥᱴᱮᱥᱚᱱ ᱨᱮ ᱛᱤᱸᱜᱩᱱᱟ ᱢᱮᱱᱛᱮ ᱰᱚᱜᱚᱨ ᱢᱮᱱᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱜᱮᱞᱣᱟᱨᱤ ᱥᱮᱨᱮᱧ᱾ ᱥᱮᱨᱮᱧ ᱨᱮᱫᱚ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱥᱤᱢᱟ ᱯᱮᱨᱮᱡ ᱤᱯᱤᱞ ᱜᱟᱛᱮ ᱡᱷᱮᱠᱮ ᱢᱮᱠᱮ ᱞᱮᱠᱮᱨ ᱫᱷᱟᱢᱟᱠᱟ, ᱥᱤᱢᱟ ᱞᱟᱛᱟᱨ ᱩᱰᱟᱹ ᱡᱟᱦᱟᱡᱽ ᱜᱩᱰ ᱜᱩᱰᱟᱹ ᱠᱟᱱ᱾ ᱥᱤᱢᱟ ᱯᱮᱨᱮᱡ ᱤᱯᱤᱞ ᱜᱟᱛᱮ ᱡᱷᱮᱠᱮ ᱢᱮᱠᱮ ᱞᱮᱠᱮᱨ ᱫᱷᱟᱢᱟᱠᱟ, ᱥᱤᱢᱟ ᱞᱟᱛᱟᱨ ᱩᱰᱟᱹ ᱡᱟᱦᱟᱡᱽ ᱜᱩᱰ ᱜᱩᱰᱟᱹ ᱠᱟᱱ᱾ ᱫᱤᱱ ᱫᱚ ᱜᱟᱛᱮ ᱥᱨᱤᱡᱚᱱ ᱢᱟᱞᱟ ᱧᱮᱞᱛᱮ ᱜᱟᱛᱮᱧ ᱢᱟᱞᱚ᱾ ᱥᱤᱢᱟ ᱜᱟᱛᱮ ᱢᱟᱥᱮ ᱧᱮᱞ ᱢᱮ, ᱦᱟᱭ ᱨᱮ ᱞᱮ ᱞᱮᱜᱮ, ᱦᱟᱭ ᱨᱮ ᱞᱮ ᱞᱮᱜᱮ᱾ ᱥᱤᱢᱟ ᱜᱟᱛᱮ ᱢᱟᱥᱮ ᱧᱮᱞ ᱢᱮ, ᱦᱟᱭ ᱨᱮ ᱞᱮ ᱞᱮᱜᱮ᱾ ᱢᱟᱥᱮ ᱜᱟᱛᱮ ᱠᱚᱭᱚᱜ ᱢᱮ, ᱢᱟᱥᱮ ᱜᱟᱛᱮ ᱧᱮᱞ ᱢᱮ, ᱵᱷᱩᱨᱠᱟᱹ ᱤᱯᱤᱞ ᱦᱟᱦᱟᱲᱟ ᱜᱮ ᱢᱟᱥᱮ ᱧᱮᱞ ᱢᱮ᱾ ᱢᱟᱥᱮ ᱜᱟᱛᱮ ᱠᱚᱭᱚᱜ ᱢᱮ, ᱢᱟᱥᱮ ᱜᱟᱛᱮ ᱧᱮᱞ ᱢᱮ, ᱵᱷᱩᱨᱠᱟᱹ ᱤᱯᱤᱞ ᱦᱟᱦᱟᱲᱟ ᱜᱮ ᱢᱟᱥᱮ ᱧᱮᱞ ᱢᱮ᱾ ᱤᱧ ᱫᱚ ᱜᱟᱛᱮ ᱨᱮᱸᱜᱮᱡ ᱱᱟᱪᱟᱨ ᱚᱞᱚᱜ ᱯᱟᱲᱦᱟᱜ ᱵᱟᱹᱧ ᱵᱟᱲᱟᱭ, ᱵᱷᱩᱨᱠᱟᱹ ᱤᱯᱤᱞ ᱦᱟᱦᱟᱲᱟ ᱜᱮ ᱪᱟᱦᱮ ᱨᱟᱠᱟᱵ ᱮᱱ, ᱪᱟᱦᱮ ᱨᱟᱠᱟᱵ ᱮᱱ, ᱵᱷᱩᱨᱠᱟᱹ ᱤᱯᱤᱞ ᱦᱟᱦᱟᱲᱟ ᱜᱮ ᱪᱟᱦᱮ ᱨᱟᱠᱟᱵ ᱮᱱ᱾ ᱤᱧ ᱫᱚ ᱜᱟᱛᱮ ᱨᱮᱸᱜᱮᱡ ᱱᱟᱪᱟᱨ ᱚᱞᱚᱜ ᱯᱟᱲᱦᱟᱜ ᱵᱟᱹᱧ ᱵᱟᱲᱟᱭ, ᱵᱷᱩᱨᱠᱟᱹ ᱤᱯᱤᱞ ᱦᱟᱦᱟᱲᱟ ᱜᱮ ᱪᱟᱦᱮ ᱨᱟᱠᱟᱵ ᱮᱱ, ᱪᱟᱦᱮ ᱨᱟᱠᱟᱵ ᱮᱱ, ᱵᱷᱩᱨᱠᱟᱹ ᱤᱯᱤᱞ ᱦᱟᱦᱟᱲᱟ ᱜᱮ ᱪᱟᱦᱮ ᱨᱟᱠᱟᱵ ᱮᱱ᱾ ᱥᱮᱨᱢᱟ ᱯᱮᱨᱮᱡ ᱤᱯᱤᱞ ᱜᱟᱛᱮ ᱡᱮᱜᱮ ᱵᱮᱜᱮ ᱞᱮᱠᱮᱨ ᱫᱚᱢ, ᱥᱮᱨᱢᱟ ᱞᱟᱛᱟᱨ ᱩᱰᱟᱹᱜ ᱡᱟᱦᱟᱡᱽ ᱜᱩᱰ ᱜᱩᱰ ᱠᱟᱱ᱾ ᱥᱮᱨᱢᱟ ᱯᱮᱨᱮᱡ ᱤᱯᱤᱞ ᱜᱟᱛᱮ ᱡᱮᱜᱮ ᱵᱮᱜᱮ ᱞᱮᱠᱮᱨ ᱫᱚᱢ, ᱥᱮᱨᱢᱟ ᱞᱟᱛᱟᱨ ᱩᱰᱟᱹᱜ ᱡᱟᱦᱟᱡᱽ ᱜᱩᱰ ᱜᱩᱰ ᱠᱟᱱ᱾ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱜᱮᱞᱣᱟᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱛᱮᱦᱮᱧ ᱫᱚ ᱤᱝᱨᱮᱡᱤ ᱰᱤᱥᱮᱢᱵᱚᱨ ᱪᱟᱸᱫᱚ ᱨᱮᱭᱟᱜ 25 ᱢᱟᱹᱦᱤᱛ, ᱢᱟᱨᱟᱝ ᱫᱤᱱ᱾ ᱚᱱᱟ ᱫᱤᱥᱟᱹ ᱠᱟᱛᱮ ᱱᱤᱛᱚᱜ ᱟᱸᱡᱚᱢ ᱛᱟᱵᱚᱱ ᱯᱮ ᱮᱠᱥᱢᱟᱥ ᱵᱟᱵᱚᱛ ᱛᱷᱩᱛᱤ᱾ ᱛᱷᱩᱛᱤᱭᱮᱫᱟᱭ ᱮᱥᱤᱥᱴᱮᱱᱴ ᱯᱨᱚᱯᱷᱮᱥᱟᱨ ᱚᱯᱚᱨᱟᱡᱤᱛᱟ ᱦᱮᱢᱵᱽᱨᱚᱢ᱾ ᱟᱵᱚ ᱵᱚᱱ ᱵᱟᱰᱟᱭᱟ ᱡᱮ ᱢᱤᱢᱤᱫ ᱵᱚᱪᱷᱚᱨ ᱨᱮᱭᱟᱜ 25 ᱰᱤᱥᱮᱢᱵᱚᱨ ᱫᱤᱱ ᱫᱚ ᱫᱷᱟᱹᱨᱛᱤ ᱨᱮᱭᱟᱜ ᱰᱷᱮᱨ ᱦᱤᱸᱥ ᱨᱮ ᱢᱤᱫᱴᱮᱡ ᱪᱷᱩᱴᱤ ᱫᱤᱱ ᱢᱮᱱᱛᱮ ᱢᱟᱱᱟᱣᱚᱜ ᱠᱟᱱᱟ᱾ ᱡᱚᱛᱚ ᱞᱮᱠᱟᱱᱟᱜ ᱚᱯᱷᱤᱥ, ᱠᱳᱨᱴ ᱠᱟᱪᱷᱟᱨᱤ, ᱥᱠᱩᱞ ᱠᱚᱞᱮᱡᱽ ᱮᱢᱟᱱ ᱨᱮᱭᱟᱜ ᱠᱟᱢ ᱠᱟᱡᱽ ᱫᱚ ᱯᱩᱨᱟᱹ ᱛᱮ ᱵᱚᱱᱫ ᱛᱟᱦᱮᱱ ᱠᱟᱱᱟ᱾ ᱚᱱᱟ ᱛᱟᱭᱚᱢ ᱨᱮ ᱪᱮᱫ ᱠᱟᱨᱚᱱ ᱢᱮᱱᱟᱜᱼᱟ, ᱚᱱᱟ ᱜᱮ ᱛᱤᱦᱤᱧᱤᱧ ᱞᱟᱹᱭ ᱟᱸᱡᱚᱢ ᱟᱵᱚᱱᱟ᱾ ᱟᱥᱚᱞ ᱜᱮ 25 ᱰᱤᱥᱮᱢᱵᱚᱨ ᱫᱚ ᱤᱥᱟᱹᱭ ᱠᱚᱣᱟᱜ ᱢᱤᱫᱴᱮᱱ ᱢᱟᱨᱟᱝ ᱯᱚᱨᱚᱵᱽ ᱠᱟᱱᱟ᱾ ᱚᱱᱮ ᱚᱠᱟ ᱫᱤᱱ ᱨᱮ ᱢᱟᱱᱣᱟ ᱠᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤᱭᱮ ᱡᱟᱱᱟᱢ ᱞᱮᱱᱮ ᱢᱮᱱᱛᱮ ᱨᱟᱹᱥᱠᱟᱹ ᱛᱮ ᱵᱚᱪᱷᱚᱨ ᱵᱚᱪᱷᱚᱨ ᱠᱚ ᱫᱤᱥᱟᱹ ᱦᱟᱞᱟᱝᱟ᱾ ᱜᱩᱱᱢᱟᱱ ᱡᱚᱦᱟᱨ ᱥᱟᱦᱱᱟᱥ ᱛᱮ ᱠᱚ ᱢᱟᱱᱟᱣᱟ᱾ ᱫᱟᱱ ᱯᱩᱱ, ᱵᱚᱠᱥᱤᱥ, ᱮᱯᱮᱢ ᱦᱟᱹᱴᱤᱧ, ᱦᱩᱞᱟᱹᱥ ᱚᱬᱦᱮ ᱥᱟᱨᱦᱟᱣ, ᱜᱩᱱᱢᱟᱱ ᱠᱚᱭᱡᱚᱝ ᱜᱤᱨᱡᱟᱹ, ᱦᱮᱞᱢᱮᱞ ᱟᱨ ᱨᱟᱹᱥᱠᱟᱹ ᱡᱚᱢ ᱧᱩ ᱛᱟᱞᱟᱛᱮ ᱨᱟᱹᱥᱠᱟᱹ ᱟᱨ ᱫᱩᱞᱟᱹᱲ ᱥᱚᱫᱚᱨ ᱛᱩᱞᱩᱡ ᱢᱟᱱᱣᱟ ᱠᱚᱨᱮᱱ ᱚᱣᱟᱨᱤ ᱢᱟᱹᱥᱤ ᱡᱤᱥᱩᱣᱟᱜ ᱥᱮᱴᱮᱨᱚᱜ ᱠᱚ ᱟᱛᱟᱝ ᱫᱟᱨᱟᱢᱟ ᱟᱨ ᱡᱤᱣᱮᱫ ᱤᱥᱚᱨ ᱠᱚ ᱜᱩᱱᱢᱟᱱ ᱡᱚᱦᱟᱨᱟᱭᱟ᱾ ᱫᱷᱟᱹᱨᱛᱤ ᱨᱮᱭᱟᱜ 160 ᱠᱷᱚᱱ ᱦᱚᱸ ᱰᱷᱮᱨ ᱫᱤᱥᱚᱢ ᱨᱮ ᱚᱱᱮ ᱚᱠᱟ ᱠᱚᱨᱮ ᱤᱥᱟᱹᱭ ᱠᱚ ᱰᱷᱮᱨ ᱢᱮᱱᱟᱜ ᱠᱚ, ᱚᱱᱟ ᱠᱚ ᱴᱚᱴᱷᱟ ᱨᱮ ᱟᱹᱰᱤ ᱨᱟᱜᱽ ᱡᱷᱟᱜᱽ ᱠᱚ ᱢᱟᱱᱟᱣᱟ᱾ ᱟᱨᱦᱚᱸ ᱟᱭᱢᱟ ᱫᱤᱥᱚᱢ ᱦᱚᱸ ᱚᱱᱮ ᱚᱠᱟ ᱠᱚᱨᱮ ᱤᱥᱟᱹᱭ ᱠᱚ ᱛᱷᱚᱲᱟ ᱜᱮ, ᱚᱱᱟ ᱠᱚ ᱫᱤᱥᱚᱢ ᱨᱮᱦᱚᱸ ᱱᱚᱣᱟ ᱠᱚ ᱢᱟᱱᱟᱣ ᱛᱩᱞᱩᱡ ᱪᱷᱩᱴᱤ ᱫᱤᱱ ᱢᱮᱱᱛᱮ ᱠᱚ ᱫᱚᱦᱚᱭᱮᱫ ᱠᱟᱱᱟ᱾ ᱢᱮᱱᱠᱷᱟᱱ ᱥᱟᱨᱮᱡ ᱟᱱᱫᱟᱡᱽ 34 ᱜᱟᱱ ᱫᱤᱥᱚᱢ ᱚᱱᱮ ᱚᱠᱟ ᱠᱚᱨᱮ ᱰᱷᱮᱨ ᱛᱮ ᱢᱩᱥᱞᱟᱹ ᱫᱷᱚᱨᱚᱢ, ᱦᱤᱱᱫᱩ ᱫᱷᱚᱨᱚᱢ, ᱡᱮᱱ ᱫᱷᱚᱨᱚᱢ ᱥᱮ ᱡᱤᱦᱩᱫᱟ ᱫᱷᱚᱨᱚᱢ ᱨᱮᱱ ᱦᱚᱲ ᱰᱷᱮᱨ ᱢᱮᱱᱟᱜ ᱠᱚᱣᱟ, ᱚᱱᱟ ᱠᱚ ᱫᱤᱥᱚᱢ ᱨᱮᱫᱚ ᱱᱚᱣᱟ ᱫᱤᱱ ᱫᱚ ᱪᱷᱩᱴᱤ ᱫᱤᱱ ᱫᱚ ᱵᱟᱝ ᱠᱟᱱᱟ ᱟᱨ ᱮᱴᱟᱜ ᱥᱟᱫᱷᱟᱨᱚᱱ ᱫᱤᱱ ᱞᱮᱠᱟ ᱜᱮᱠᱚ ᱢᱟᱱᱟᱣᱟ᱾ ᱱᱚᱰᱮ ᱞᱟᱹᱭ ᱞᱮᱠ ᱜᱟᱱᱚᱜᱼᱟ ᱡᱮ ᱤᱥᱟᱹᱭ ᱫᱷᱚᱨᱚᱢ ᱨᱮᱱ ᱫᱚ ᱡᱤᱥᱩᱣᱟᱜ ᱡᱟᱱᱟᱢ ᱫᱤᱱ ᱢᱮᱱᱛᱮ 25 ᱰᱤᱥᱮᱢᱵᱚᱨ ᱦᱤᱞᱚᱜ ᱠᱚ ᱢᱟᱱᱟᱣ ᱨᱮᱦᱚᱸ, ᱫᱷᱚᱨᱚᱢ ᱯᱩᱛᱷᱤ ᱵᱟᱭᱵᱮᱞ ᱨᱮ ᱡᱤᱥᱩ ᱫᱚ ᱚᱱᱟ ᱫᱤᱱ ᱨᱮ ᱡᱟᱱᱟᱢ ᱞᱮᱱᱟ ᱢᱮᱱᱛᱮ ᱚᱠᱟ ᱨᱮᱦᱚᱸ ᱵᱟᱝ ᱱᱟᱹᱛᱷᱤ ᱟᱠᱟᱱᱟ᱾ ᱮᱠᱮᱱ ᱢᱤᱫᱴᱮᱡ ᱚᱠᱛᱮ ᱨᱮᱭᱟᱜ ᱠᱟᱛᱷᱟ ᱚᱸᱰᱮ ᱞᱟᱹᱭᱮᱫ ᱠᱟᱱᱟ᱾ ᱚᱱᱟ ᱠᱟᱨᱚᱱ ᱛᱮ ᱱᱚᱣᱟ ᱵᱤᱥᱚᱭ ᱨᱮᱭᱟᱜ ᱟᱭᱢᱟ ᱞᱮᱠᱟᱱᱟᱜ ᱠᱷᱚᱸᱫᱽᱨᱚᱸᱫᱽ ᱦᱩᱫᱤᱥ ᱡᱚᱝᱜᱤ ᱮᱠᱮᱱ ᱛᱩᱞ ᱨᱟᱠᱟᱵ ᱟᱠᱟᱱᱟ ᱟᱨ ᱚᱱᱟᱜᱮ ᱟᱛᱟᱝ ᱟᱠᱟᱱ ᱛᱮ ᱢᱟᱱᱚᱣᱟᱜ ᱠᱟᱱᱟ᱾ ᱵᱟᱛᱷᱟᱢ ᱴᱟᱺᱰᱤ ᱨᱮᱱ ᱵᱷᱤᱰᱤ ᱜᱩᱯᱤ ᱠᱚᱣᱟᱜ ᱠᱟᱛᱷᱟ, ᱜᱚᱴᱟ ᱫᱷᱟᱹᱨᱛᱤ ᱨᱮᱭᱟᱜ ᱯᱟᱹᱦᱤᱞ ᱦᱚᱲ ᱞᱮᱠᱷᱟ ᱥᱮᱱᱥᱟᱥ ᱨᱮᱭᱟᱜ ᱚᱠᱛᱮ, ᱡᱚᱦᱟᱱ ᱵᱟᱯᱟᱯᱛᱤᱥᱟ ᱡᱟᱱᱟᱢᱚᱜ ᱟᱨ ᱩᱱᱤ ᱨᱮᱱ ᱟᱯᱟᱛ ᱥᱟᱠᱷᱟᱨᱤᱭᱟ ᱚᱱᱮ ᱚᱠᱚᱭ ᱟᱹᱵᱤᱭᱟ ᱱᱟᱭᱠᱮ ᱫᱮᱦᱜᱤ ᱨᱮᱱᱮ ᱛᱟᱦᱮᱸ ᱠᱟᱱ, ᱩᱱᱤᱭᱟᱜ ᱱᱟᱭᱠᱮ ᱦᱩᱫᱟᱹ ᱨᱮᱭᱟᱜ ᱯᱟᱹᱦᱤᱞ ᱴᱷᱚᱠ ᱥᱚᱢᱚᱭ ᱩᱱᱤ ᱴᱷᱮᱱ ᱜᱟᱵᱨᱤᱭᱮᱞ ᱫᱩᱛᱟᱜ ᱩᱯᱮᱞᱚᱜ ᱟᱨ ᱟᱨᱦᱚᱸ ᱛᱟᱭᱚᱢ ᱛᱮ ᱡᱤᱥᱩ ᱮᱸᱜᱟᱛ ᱢᱟᱨᱤᱭᱟᱢ ᱴᱷᱮᱱ ᱜᱟᱵᱨᱤᱭᱮᱞ ᱫᱩᱛᱟᱜ ᱩᱯᱮᱞᱚᱜ, ᱛᱤᱵᱮᱨᱤᱭᱟᱥ ᱠᱟᱭᱥᱟᱨᱟᱜ ᱨᱟᱡᱟᱜ 15ᱟᱜ ᱥᱮᱨᱢᱟ, ᱯᱚᱱᱛᱩᱥ ᱯᱤᱞᱟᱛ ᱡᱤᱦᱩᱫᱤ ᱫᱤᱥᱚᱢ ᱨᱮᱱ ᱪᱟᱞᱟᱣᱤᱡᱟᱜ ᱚᱠᱛᱮ, ᱦᱮᱨᱚᱫ ᱫᱚ ᱜᱟᱹᱞᱤᱞ ᱨᱮᱱ ᱛᱮᱛᱨᱟᱨᱠ, ᱩᱱᱤ ᱨᱮᱱ ᱵᱚᱭᱦᱟ ᱯᱷᱤᱞᱤᱯ ᱫᱚ ᱤᱛᱩᱨᱤᱭᱚ ᱟᱨ ᱛᱨᱟᱠᱚᱱᱤᱛᱤᱥ ᱨᱮᱱ ᱛᱮᱛᱨᱟᱨᱠ, ᱞᱩᱥᱤᱱᱤᱭᱟᱥ ᱫᱚ ᱟᱵᱤᱞᱮᱱᱮ ᱨᱮᱱ ᱛᱮᱛᱨᱟᱨᱠ, ᱦᱟᱱᱱᱟᱥ ᱟᱨ ᱠᱟᱭᱟᱯᱷᱟ ᱫᱚ ᱢᱟᱨᱟᱝ ᱱᱟᱭᱠᱮ ᱨᱮᱱ, ᱨᱳᱢ ᱨᱮᱱ ᱫᱤᱥᱚᱢ ᱪᱟᱞᱟᱣᱤᱡ ᱟᱜᱩᱥᱛᱩᱥ ᱠᱟᱭᱥᱟᱨᱟᱜ ᱚᱠᱛᱮ, ᱥᱩᱨᱤᱭᱟ ᱫᱤᱥᱚᱢ ᱨᱮᱱ ᱪᱟᱞᱟᱣᱤᱡ ᱠᱩᱨᱤᱱᱤᱭᱚ ᱚᱠᱛᱮ, ᱱᱚᱣᱟ ᱠᱚ ᱡᱚᱛᱚ ᱠᱟᱛᱷᱟ ᱚᱱᱮ ᱚᱠᱟ ᱵᱟᱭᱵᱮᱞ ᱨᱮ ᱱᱟᱹᱛᱷᱤ ᱟᱠᱟᱱ, ᱚᱱᱟ ᱠᱚ ᱢᱤᱞᱟᱹᱣ ᱠᱟᱛᱮ ᱯᱚᱱᱰᱤᱛ ᱠᱚᱫᱚ 25 ᱰᱤᱥᱮᱢᱵᱚᱨ ᱠᱚ ᱥᱟᱵ ᱫᱚᱦᱚ ᱟᱠᱟᱫᱟ᱾ ᱟᱨ ᱯᱟᱹᱦᱤᱞ ᱜᱮ ᱨᱳᱢ ᱨᱮ ᱱᱚᱣᱟ ᱯᱚᱨᱚᱵᱽ ᱫᱚ ᱱᱚᱣᱟ ᱫᱤᱱ ᱨᱮ ᱢᱟᱱᱟᱣ ᱞᱮᱱᱛᱮ ᱛᱚᱸᱜᱮ ᱤᱫᱤᱭᱮᱱᱟ᱾ ᱨᱳᱢ ᱨᱮ ᱱᱚᱣᱟ ᱫᱚ ᱡᱤᱥᱩ, ᱢᱮᱛᱟᱜ ᱢᱮ, ᱚᱠᱚᱭ ᱫᱚ ᱠᱨᱤᱥᱴ ᱠᱚ ᱢᱮᱛᱟᱭ ᱠᱟᱱ, ᱩᱱᱤᱭᱟᱜ ᱡᱟᱱᱟᱢ ᱫᱤᱱ ᱨᱮ ᱩᱱᱤ ᱧᱩᱛᱩᱢ ᱛᱮ ᱜᱩᱱᱢᱟᱱ ᱡᱚᱦᱟᱨ, ᱨᱟᱹᱥᱠᱟᱹ ᱦᱤᱞᱢᱤᱞ ᱜᱤᱨᱡᱟᱹ, ᱤᱝᱨᱮᱡᱤ ᱛᱮ ᱢᱟᱥ, ᱢᱮᱛᱟᱜ ᱢᱮ ᱠᱨᱤᱥᱢᱟᱥ ᱠᱚ ᱢᱟᱱᱟᱣ ᱠᱮᱫᱟ᱾ ᱱᱚᱣᱟ ᱜᱮ ᱠᱨᱤᱥᱢᱟᱥ ᱥᱮ ᱤᱝᱨᱮᱡᱤ ᱛᱮ ᱠᱨᱤᱥᱢᱟᱥ ᱠᱚ ᱢᱮᱛᱟᱜ ᱠᱟᱱᱟ᱾ ᱫᱷᱟᱹᱨᱛᱤ ᱱᱟᱜᱟᱢ ᱨᱮᱭᱟᱜ ᱡᱚᱛᱚ ᱠᱷᱚᱱ ᱥᱚᱨᱚᱥ ᱩᱛᱟᱹᱨ ᱜᱷᱚᱴᱱᱟ ᱠᱟᱱᱛᱮ ᱡᱚᱛᱚ ᱦᱚᱲ ᱜᱮ ᱟᱵᱚ ᱫᱤᱥᱚᱢ ᱨᱮᱦᱚᱸ ᱠᱷᱩᱞᱟᱹᱣ ᱢᱚᱱᱛᱮ ᱨᱟᱹᱥᱠᱟᱹ ᱛᱮ ᱱᱚᱣᱟ ᱫᱤᱱ ᱫᱚ ᱢᱟᱨᱟᱝ ᱫᱤᱱ ᱥᱮ ᱵᱚᱲᱚ ᱫᱤᱱ ᱥᱮ ᱵᱟᱲᱟ ᱫᱤᱱ ᱠᱚ ᱢᱮᱛᱟᱜ ᱠᱟᱱᱟ᱾ ᱥᱮᱨᱮᱧ ᱦᱚᱸᱠᱚ ᱡᱚᱲᱟᱣ ᱟᱠᱟᱫᱟ᱾ ᱫᱤᱱ ᱫᱚ ᱦᱩᱰᱤᱧ ᱧᱩᱛᱩᱢ ᱢᱟᱨᱟᱝ, ᱪᱮᱫᱟᱜ ᱢᱟᱨᱟᱝ ᱫᱤᱱ? ᱫᱤᱱ ᱫᱚ ᱦᱩᱰᱤᱧ ᱧᱩᱛᱩᱢ ᱢᱟᱨᱟᱝ, ᱪᱮᱫᱟᱜ ᱢᱟᱨᱟᱝ ᱫᱤᱱ? ᱡᱤᱥᱩ ᱢᱟᱹᱥᱤ ᱡᱟᱱᱟᱢ ᱢᱮᱱᱛᱮ ᱫᱤᱱ ᱫᱚ ᱢᱟᱨᱟᱝ ᱫᱤᱱ᱾ ᱥᱟᱹᱨᱤ ᱫᱚ ᱱᱚᱣᱟ ᱠᱟᱱᱟ ᱡᱮ 25 ᱰᱤᱥᱮᱢᱵᱚᱨ ᱜᱮ ᱡᱤᱥᱩᱣᱟᱜ ᱡᱟᱱᱟᱢ ᱫᱤᱱ ᱠᱟᱱᱟ ᱢᱮᱱᱛᱮ ᱚᱠᱚᱭ ᱦᱚᱸ ᱠᱮᱴᱮᱡ ᱛᱮ ᱵᱟᱠᱚ ᱢᱮᱱ ᱫᱟᱲᱮᱭᱟᱜᱼᱟ᱾ ᱢᱮᱱᱠᱷᱟᱱ ᱱᱤᱭᱟᱹ ᱫᱚ ᱠᱷᱟᱹᱴᱤ ᱠᱟᱱᱟ, ᱩᱱᱤᱭᱟᱜ ᱡᱟᱱᱟᱢᱚᱜ ᱫᱚ ᱫᱷᱟᱹᱨᱛᱤ ᱱᱟᱜᱟᱢ ᱨᱮᱭᱟᱜ ᱥᱚᱨᱚᱥ ᱩᱛᱟᱹᱨ ᱜᱷᱚᱴᱱᱟ ᱠᱟᱱᱟ᱾ ᱚᱱᱮ ᱩᱱ ᱠᱷᱚᱱ ᱫᱷᱟᱹᱨᱛᱤ ᱨᱮ ᱢᱚᱱ ᱥᱟᱯᱷᱟ ᱨᱮᱭᱟᱜ ᱯᱷᱮᱨᱚᱣᱱᱟ ᱮᱦᱚᱵ ᱠᱟᱱᱟ᱾ ᱵᱟᱭᱵᱮᱞ ᱨᱮᱭᱟᱜ ᱠᱟᱛᱷᱟ ᱞᱮᱠᱟ ᱤᱥᱟᱹᱭ ᱠᱚᱠᱚ ᱯᱟᱹᱛᱭᱟᱹᱣ ᱠᱟᱱᱟ ᱡᱮ ᱩᱱᱤ ᱫᱚ ᱟᱵᱚ ᱠᱟᱹᱭ ᱢᱟᱱᱣᱟ ᱠᱚ ᱡᱟᱭᱡᱩᱜᱽ ᱱᱚᱥᱴᱚ ᱠᱷᱚᱱ ᱵᱟᱧᱪᱟᱣ ᱵᱚᱱ ᱞᱟᱹᱜᱤᱫ ᱮ ᱡᱟᱱᱟᱢ ᱞᱮᱱᱟ ᱟᱨ ᱤᱥᱚᱨᱟᱜ ᱥᱟᱱᱟ ᱞᱮᱠᱟ ᱟᱵᱚ ᱫᱷᱟᱹᱨᱛᱤ ᱨᱮᱱ ᱡᱚᱛᱚ ᱢᱟᱱᱣᱟ ᱠᱚᱣᱟᱜ ᱠᱟᱹᱭ ᱨᱮᱭᱟᱜ ᱵᱚᱡᱷᱟ ᱩᱱᱤ ᱫᱚ ᱠᱨᱩᱥ ᱠᱟᱴ ᱨᱮ ᱜᱚᱜ ᱨᱟᱠᱟᱵ ᱠᱮᱫᱟ᱾ ᱟᱭᱟᱜ ᱜᱩᱡᱩᱜ ᱛᱮ ᱡᱚᱛᱚ ᱢᱟᱱᱣᱟ ᱠᱚᱣᱟᱜ ᱠᱟᱹᱭ ᱨᱤᱥ ᱡᱟᱭᱡᱩᱜᱽ ᱞᱟᱹᱜᱤᱫ ᱮ ᱥᱚᱫ ᱠᱮᱫᱟ ᱟᱨ ᱠᱨᱩᱥ ᱠᱟᱴ ᱨᱮ ᱡᱚᱨᱚᱣᱮᱱ ᱩᱱᱤᱭᱟᱜ ᱢᱤᱨᱤᱫᱚᱥ ᱢᱟᱭᱟᱢ ᱛᱮ ᱯᱟᱹᱛᱭᱟᱹᱣ ᱠᱟᱱ ᱡᱚᱛᱚ ᱢᱟᱱᱣᱟ ᱠᱚᱣᱟᱜ ᱠᱟᱹᱭ ᱤᱠᱟᱹ ᱠᱟᱱ ᱛᱟᱠᱚᱣᱟ ᱟᱨ ᱠᱟᱹᱭ ᱠᱷᱚᱱ ᱥᱟᱯᱷᱟ ᱟᱠᱟᱱ ᱢᱟᱱᱣᱟ ᱤᱥᱚᱨ ᱛᱩᱞᱩᱡ ᱥᱟᱸᱜᱮ ᱞᱮᱱᱟ᱾ ᱜᱚᱡ ᱛᱟᱭᱚᱢ ᱩᱱᱤᱭᱟᱜ ᱦᱟᱦᱟᱲᱟ ᱡᱤᱣᱤᱫ ᱵᱤᱨᱤᱫᱚᱜ ᱫᱷᱟᱹᱨᱛᱤ ᱱᱟᱜᱟᱢ ᱨᱮᱭᱟᱜ ᱡᱚᱛᱚ ᱠᱷᱚᱱ ᱥᱚᱨᱚᱥ ᱩᱛᱟᱹᱨ ᱜᱷᱚᱴᱱᱟ ᱠᱟᱱᱟ᱾ ᱚᱱᱮ ᱚᱱᱟ ᱥᱮᱫ ᱛᱮ ᱩᱱᱤ ᱫᱚ ᱡᱟᱭᱡᱩᱜᱽ ᱞᱟᱹᱜᱤᱫ ᱜᱩᱡᱩᱜ ᱨᱮᱭᱟᱜ ᱥᱩᱝᱜᱟᱹᱭ ᱨᱟᱹᱯᱩᱫ ᱠᱮᱫ ᱛᱮ ᱡᱤᱛ ᱮ ᱮᱢᱟ ᱵᱚᱱᱟ ᱟᱨ ᱯᱟᱹᱛᱭᱟᱹᱣ ᱠᱟᱱ ᱠᱚ ᱟᱡ ᱨᱮᱱ ᱦᱚᱯᱚᱱ ᱦᱩᱭᱩᱜ ᱨᱮᱭᱟᱜ ᱦᱚᱠ ᱮ ᱮᱢᱟ ᱵᱚᱱ ᱥᱟᱶᱛᱮ ᱡᱟᱭᱡᱩᱜᱽ ᱡᱤᱭᱚᱱ ᱨᱮᱭᱟᱜ ᱟᱹᱭᱫᱟᱹᱨᱤ ᱮ ᱮᱢᱟ ᱵᱚᱱᱟ᱾ ᱚᱱᱟᱛᱮ ᱩᱱᱤ ᱫᱚ ᱵᱟᱧᱪᱟᱣ ᱨᱮᱭᱟᱜ ᱦᱚᱨ ᱮ ᱡᱷᱤᱡ ᱟᱵᱚᱱᱟ᱾ ᱩᱱᱤᱭᱟᱜ ᱥᱮᱴᱮᱨᱚᱜ ᱫᱚ ᱢᱟᱱᱣᱟ ᱠᱚ ᱞᱟᱹᱜᱤᱫ ᱦᱩᱞᱟᱹᱥ ᱨᱟᱹᱥᱠᱟᱹ ᱨᱮᱭᱟᱜ ᱠᱟᱛᱷᱟ ᱠᱟᱱᱟ᱾ ᱚᱱᱟᱜᱮ ᱢᱟᱨᱟᱝ ᱫᱤᱱ ᱨᱮᱭᱟᱜ ᱥᱚᱨᱚᱥ ᱛᱮᱫ ᱫᱚ᱾ ᱤᱥᱟᱹᱭ ᱠᱚ ᱪᱷᱟᱲᱟ ᱦᱚᱸ ᱟᱭᱢᱟ ᱵᱚᱭᱦᱟ ᱢᱤᱥᱨᱟ ᱜᱮ ᱟᱭᱢᱟ ᱞᱮᱠᱟᱱ ᱡᱚᱢ ᱧᱩ ᱟᱨ ᱦᱮᱥᱮᱡ ᱥᱮᱠᱨᱮ ᱛᱟᱞᱟᱛᱮ ᱠᱨᱤᱥᱢᱟᱥ ᱠᱚ ᱢᱟᱱᱟᱣ ᱜᱮᱭᱟ᱾ ᱢᱮᱱᱠᱷᱟᱱ ᱯᱨᱚᱵᱷᱩ ᱡᱤᱥᱩ ᱧᱩᱛᱩᱢ ᱛᱮ ᱢᱚᱱ ᱵᱚᱫᱚᱞ ᱨᱮᱭᱟᱜ ᱜᱩᱱᱢᱟᱱ ᱡᱚᱦᱟᱨ ᱵᱮᱜᱚᱨ ᱫᱚ ᱞᱮᱠ ᱢᱟᱱᱟᱣ ᱫᱚ ᱵᱟᱝ ᱦᱩᱭ ᱫᱟᱲᱮᱭᱟᱜᱼᱟ᱾ ᱩᱱᱤ ᱫᱚ ᱢᱟᱱᱣᱟ ᱠᱚᱣᱟᱜ ᱢᱟᱹᱭᱞᱟᱹ ᱢᱚᱱ ᱠᱚ ᱥᱟᱯᱷᱟᱭᱮᱫᱟ ᱟᱨ ᱩᱱᱤ ᱫᱚ ᱡᱤᱣ ᱞᱮᱠᱟᱛᱮ ᱢᱟᱱᱣᱟ ᱠᱚᱣᱟᱜ ᱢᱚᱱ ᱨᱮ ᱵᱚᱞᱚᱜ ᱠᱟᱱᱛᱮ ᱱᱟᱣᱟ ᱡᱚᱱᱚᱢ ᱛᱮ, ᱢᱮᱛᱟᱜ ᱢᱮ, ᱫᱚᱥᱟᱨ ᱡᱚᱱᱚᱢ ᱞᱮᱠᱟᱛᱮ ᱱᱟᱣᱟ ᱥᱤᱨᱡᱟᱹᱣ ᱮ ᱦᱩᱭ ᱦᱚᱪᱚᱭᱮᱫ ᱵᱚᱱᱟ᱾ ᱟᱨ ᱚᱱᱟ ᱠᱟᱨᱚᱱ ᱛᱮ ᱤᱥᱟᱹᱭ ᱠᱚᱫᱚ ᱠᱨᱤᱥᱢᱟᱥ ᱥᱮ ᱢᱟᱨᱟᱝ ᱫᱤᱱ ᱢᱮᱱᱛᱮ ᱚᱱᱟ ᱫᱤᱱ ᱫᱚ ᱨᱟᱹᱥᱠᱟᱹ ᱛᱮᱠᱚ ᱧᱩᱢ ᱦᱟᱞᱟᱝᱟ᱾ ᱜᱩᱱᱢᱟᱱ ᱡᱚᱦᱟᱨ ᱥᱮᱞᱮᱫ ᱠᱚ ᱢᱟᱱᱟᱣᱟ᱾ ᱫᱟᱱ ᱠᱚ ᱮᱯᱮᱢ ᱦᱟᱹᱴᱤᱧ ᱛᱮ ᱫᱩᱞᱟᱹᱲ ᱠᱚ ᱥᱚᱫᱚᱨᱮ ᱟᱨ ᱩᱱᱤᱭᱟᱜ ᱫᱩᱞᱟᱹᱲ ᱨᱮᱭᱟᱜ ᱦᱩᱠᱩᱢ ᱫᱚᱦᱚᱭ ᱥᱮᱫ ᱛᱮ ᱩᱱᱤ ᱠᱚ ᱢᱟᱱᱚᱛ ᱟᱨ ᱠᱚ ᱥᱟᱨᱦᱟᱣᱮᱭᱟ᱾ ᱩᱱᱤ ᱫᱚ ᱟᱡ ᱜᱮᱭᱮ ᱫᱩᱞᱟᱹᱲ ᱠᱟᱱᱟ ᱟᱨ ᱚᱱᱟᱛᱮ ᱥᱟᱱᱟᱢ ᱢᱟᱱᱣᱟ ᱠᱚ ᱫᱩᱯᱩᱞᱩᱲ ᱨᱮᱭᱟᱜ ᱦᱩᱠᱩᱢᱮ ᱮᱢᱟ ᱵᱚᱱ ᱠᱟᱱᱟ᱾ ᱵᱟᱹᱭᱨᱤ ᱠᱚᱦᱚᱸ ᱫᱩᱞᱟᱹᱲ ᱫᱷᱟᱹᱵᱤᱡ ᱦᱚᱸ᱾ ᱮᱠᱮᱱ ᱫᱩᱞᱟᱹᱲ ᱨᱮᱭᱟᱜ ᱠᱟᱹᱢᱤ ᱯᱩᱨᱟᱹᱣ ᱥᱮᱫ ᱛᱮᱜᱮ ᱩᱱᱤ ᱵᱚᱱ ᱠᱩᱥᱤ ᱚᱪᱚ ᱫᱟᱲᱮᱣᱟᱭᱟ ᱟᱨ ᱵᱷᱚᱨ ᱮ ᱮᱢᱟ ᱵᱚᱱᱟ᱾ ᱚᱱᱟᱛᱮ ᱟᱵᱚ ᱢᱟᱱᱣᱟ ᱠᱚ ᱞᱟᱹᱜᱤᱫ ᱩᱱᱤᱭᱟᱜ ᱢᱟᱨᱟᱝ ᱯᱩᱨᱩᱪᱷᱩᱱ ᱟᱠᱟᱫᱛᱮ ᱫᱩᱛ ᱠᱚ ᱥᱟᱶᱛᱮ ᱟᱵᱚ ᱦᱚᱸ ᱱᱚᱣᱟ ᱵᱚᱱ ᱥᱮᱨᱮᱧ ᱫᱟᱲᱮᱭᱟᱜᱼᱟ, ᱪᱚᱴ ᱩᱛᱟᱹᱨ ᱨᱮ ᱤᱥᱚᱨᱟᱜ ᱴᱷᱚᱱᱚᱠ ᱟᱨ ᱫᱷᱟᱹᱨᱛᱤ ᱨᱮ ᱥᱩᱞᱩᱠ, ᱢᱟᱱᱣᱟ ᱠᱚᱨᱮ ᱠᱩᱥᱤ᱾ ᱱᱤᱭᱟᱹ ᱢᱟᱨᱟᱝ ᱫᱤᱱ ᱨᱮ ᱡᱚᱛᱚ ᱠᱚ ᱤᱥᱚᱨᱟᱜ ᱵᱷᱚᱨ ᱟᱨ ᱥᱟᱦᱟᱭ ᱟᱵᱚᱱ ᱢᱟ ᱢᱮᱱᱛᱮ ᱟᱸᱥ ᱠᱟᱛᱮ ᱡᱚᱛᱚ ᱠᱚ ᱢᱟᱨᱟᱝ ᱫᱤᱱ ᱡᱚᱦᱟᱨ᱾ ᱮᱠᱥᱢᱟᱥ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱮᱥᱤᱥᱴᱮᱱᱴ ᱯᱨᱚᱯᱷᱮᱥᱚᱨ ᱚᱯᱚᱨᱟᱡᱤᱛᱟ ᱦᱮᱢᱵᱽᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱱᱢᱚᱱᱤ ᱠᱤᱥᱠᱩ ᱟᱨ ᱥᱩᱠᱷᱤᱢᱚᱱᱤ ᱴᱩᱰᱩ᱾ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱡᱟᱹᱨᱩᱢ ᱢᱟᱦᱟ᱾ ᱟᱠᱟᱥᱵᱟᱱᱤ ᱠᱳᱞᱠᱟᱛᱟ ᱨᱮᱭᱟᱜ ᱢᱳᱭᱛᱨᱤ ᱩᱪᱷᱟᱹᱱ ᱛᱟᱞᱢᱟ ᱠᱷᱚᱱ ᱵᱟᱹᱥᱤᱭᱟᱹᱢ 12:30 ᱵᱟᱡᱟᱜ ᱠᱷᱚᱱ 1 ᱵᱟᱡᱟᱜ ᱦᱟᱹᱵᱤᱡ ᱟᱸᱡᱚᱢᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ 2 ᱴᱟᱲᱟᱝ 30 ᱴᱤᱲᱤᱡ ᱨᱮ ᱟᱸᱡᱚᱢᱚᱜᱼᱟ ᱚᱞ ᱤᱱᱰᱤᱭᱟ ᱨᱮᱰᱤᱭᱳ ᱧᱩᱛᱩᱢ ᱨᱮᱭᱟᱜ 90 ᱥᱮᱨᱢᱟ ᱫᱤᱥᱟᱹ ᱠᱟᱛᱮ ᱠᱷᱟᱥ ᱨᱩᱯᱟᱹᱞᱤ ᱦᱚᱲ ᱦᱚᱯᱚᱱᱟᱜ ᱥᱟᱶᱛᱟ ᱟᱨ ᱥᱟᱱᱛᱟᱲᱤ ᱟᱠᱷᱲᱟ ᱯᱳᱭᱞᱳ ᱦᱟᱹᱴᱤᱧ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱥᱮᱨᱮᱧ ᱥᱟᱶᱛᱮ ᱟᱸᱡᱚᱢᱚᱜᱼᱟ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱟᱸᱡᱚᱢᱚᱜᱼᱟ ᱠᱟᱹᱦᱱᱤ ᱨᱟᱦᱟ ᱨᱩᱯᱟᱹᱞᱤ᱾ ᱠᱟᱹᱦᱱᱤ ᱫᱚᱭ ᱞᱟᱹᱭᱟ ᱵᱟᱯᱯᱟᱫᱤᱛᱛᱚ ᱵᱮᱥᱨᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱜᱮᱞᱣᱟᱨᱤ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱚᱨᱱᱚᱢᱚᱭᱤ ᱴᱩᱰᱩ᱾ ᱵᱟᱵᱟ ᱵᱮᱱᱟᱣ ᱯᱩᱠᱩᱨᱤ, ᱵᱟᱵᱟ ᱵᱮᱱᱟᱣ᱾ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱜᱮᱞᱣᱟᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱥᱚᱨᱱᱚᱢᱚᱭᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾